ᱢᱟᱭᱟ ᱠᱚᱲᱟ, ᱞᱟᱭᱤᱵᱷ ᱨᱮᱵᱚᱱ ᱧᱮᱞᱚᱜ ᱠᱟᱱᱟ᱾ ᱦᱟᱭ ᱯᱷᱨᱮᱱᱰ, ᱱᱚᱜᱼᱚᱭ ᱧᱮᱞ ᱯᱮ, ᱛᱮᱦᱮᱧ ᱫᱚ ᱯᱩᱨᱟᱹ ᱞᱟᱭᱤᱵᱷ ᱨᱮ ᱱᱟᱦᱟᱜ ᱞᱮ ᱦᱮᱡ ᱟᱠᱟᱱᱟ᱾ ᱟᱨ ᱥᱮᱛᱟᱜ ᱥᱮᱛᱟᱜ ᱥᱩᱴᱤᱝ ᱞᱮ ᱚᱰᱚᱠ ᱦᱮᱡ ᱟᱠᱟᱱᱟ᱾ ᱦᱮᱸ᱾ ᱦᱟᱹᱠᱩ ᱮᱠᱫᱚᱢ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱ ᱛᱟᱞᱮᱭᱟ᱾ ᱮᱠᱫᱚᱢ ᱯᱩᱨᱟᱹ ᱠᱚ ᱥᱟᱡᱟᱣᱮᱫᱼᱟ ᱚᱱᱟ ᱟᱲᱮ ᱟᱲᱮ ᱛᱮ᱾ ᱛᱟᱨᱯᱚᱨᱮ ᱱᱚᱜᱼᱚ ᱱᱚᱝᱠᱟ ᱵᱟᱹᱫᱽ ᱫᱷᱟᱨᱮ ᱨᱮ, ᱦᱚᱨ ᱫᱷᱟᱨᱮ ᱨᱮ ᱢᱮᱱᱟᱜ ᱞᱮᱭᱟ᱾ ᱦᱟᱱᱠᱤᱱ ᱦᱟᱱᱛᱮ ᱨᱮ ᱦᱤᱨᱳᱭᱤᱱ ᱛᱟᱞᱮ ᱟᱨ ᱢᱮᱠᱟᱯ ᱢᱮᱱ ᱛᱟᱞᱮ᱾ ᱧᱮᱞ ᱠᱤᱱ ᱯᱮ᱾ ᱱᱚᱣᱟ ᱫᱚ ᱱᱟᱦᱟᱜ ᱥᱯᱮᱥᱟᱞᱤ ᱫᱩᱨᱜᱟᱹ ᱯᱩᱡᱟᱹ ᱨᱮ ᱱᱟᱦᱟᱜ ᱞᱮ ᱨᱤᱞᱤᱡᱮᱜᱼᱟ᱾ ᱛᱚ ᱜᱩᱞᱟᱹᱪᱤ ᱵᱟᱦᱟ ᱮᱞᱵᱟᱢ ᱨᱮᱱᱟᱜ ᱥᱮᱨᱮᱧ ᱱᱟᱦᱟᱜ ᱥᱩᱴ ᱢᱮᱱᱟᱜᱼᱟ᱾ ᱛᱚ ᱜᱩᱞᱟᱹᱪᱤ ᱵᱟᱦᱟ ᱮᱞᱵᱟᱢ ᱨᱮᱱᱟᱜ ᱚᱠᱟ ᱥᱮᱨᱮᱧ ᱞᱮ ᱥᱩᱴᱤᱝᱮᱜᱼᱟ, ᱚᱱᱟ ᱟᱯᱮ ᱠᱚᱢᱮᱱᱴ ᱵᱚᱠᱥ ᱨᱮᱯᱮ ᱞᱟᱹᱭ ᱫᱟᱲᱮᱭᱟᱜᱼᱟ᱾ ᱟᱨ ᱱᱚᱣᱟ ᱥᱮᱨᱮᱧ ᱫᱚ ᱱᱟᱦᱟᱜ ᱨᱤᱞᱤᱡᱚᱜᱼᱟ ᱠᱩᱱᱟᱹᱢᱤ ᱛᱟᱨᱟᱥ ᱯᱨᱚᱰᱟᱠᱥᱚᱱ ᱨᱮ᱾ ᱟᱨ ᱥᱮᱨᱮᱧ ᱫᱚ ᱱᱟᱦᱟᱜ ᱵᱟᱞᱮ ᱞᱟᱹᱭ ᱦᱟᱛᱟᱲ ᱟᱯᱮ ᱠᱟᱱᱟ ᱪᱮᱫ ᱥᱮᱨᱮᱧ ᱠᱟᱱᱟ᱾ ᱟᱯᱮ ᱱᱟᱦᱟᱜ ᱜᱮᱥ ᱠᱟᱛᱮ ᱞᱟᱹᱭ ᱯᱮ, ᱠᱚᱢᱮᱱᱴᱥ ᱛᱟᱵᱚᱱ ᱯᱮ ᱠᱚᱢᱮᱱᱴᱥ ᱵᱚᱠᱥ ᱨᱮ᱾ ᱴᱷᱤᱠ ᱜᱮᱭᱟ, ᱦᱤᱨᱳᱭᱤᱱ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ, ᱤᱱᱟᱹᱠᱷᱟᱱ ᱯᱮ ᱪᱤᱱᱦᱟᱹᱣ ᱫᱚᱦᱚ ᱠᱟᱭᱟ᱾ ᱧᱮᱞ ᱠᱟᱫᱮᱭᱟ ᱯᱮ ᱥᱮ ᱵᱟᱝᱟ ᱱᱩᱭ ᱦᱤᱨᱳᱭᱤᱱ, ᱟᱯᱮ ᱠᱚᱢᱮᱱᱴᱥ ᱠᱟᱛᱮ ᱠᱟᱹᱴᱤᱡ ᱞᱟᱹᱭ ᱛᱟᱵᱚᱱ ᱯᱮ, ᱦᱮᱸ᱾ ᱧᱩᱛ ᱜᱮ ᱧᱮᱞᱚᱜ ᱠᱟᱱᱟᱭ᱾ ᱦᱚᱸ, ᱞᱟᱹᱭ ᱢᱮ, ᱧᱩᱛᱩᱢ ᱠᱚ ᱞᱟᱹᱭ ᱛᱟᱢ᱾ ᱦᱟᱭ, ᱤᱧᱟᱹᱜ ᱧᱩᱛᱩᱢ ᱫᱚ ᱦᱩᱭᱩᱜ ᱠᱟᱱᱟ ᱥᱚᱝᱜᱤᱛᱟ ᱢᱟᱱᱰᱤ᱾ ᱪᱩᱨ ᱫᱷᱟᱨᱟ, ᱡᱚᱢ ᱦᱚᱪᱚ ᱟᱠᱟᱫ ᱢᱮᱭᱟᱞᱮ ᱥᱮ ᱵᱟᱝᱟ? ᱦᱟᱭ, ᱤᱧᱟᱹᱜ ᱧᱩᱛᱩᱢ ᱫᱚ ᱦᱩᱭᱩᱜ ᱠᱟᱱᱟ ᱥᱚᱝᱜᱤᱛᱟ ᱢᱟᱱᱰᱤ ᱟᱨ ᱛᱮᱦᱮᱧ ᱥᱮᱛᱟᱜ ᱥᱮᱛᱟᱜ ᱥᱩᱴᱤᱝ ᱞᱮ ᱦᱮᱡ ᱟᱠᱟᱱᱟᱞᱮ᱾ ᱟᱪᱪᱷᱟ, ᱱᱟᱣᱟ ᱦᱤᱨᱳᱭᱤᱱ ᱠᱟᱱᱟᱭ᱾ ᱛᱚ ᱱᱩᱭ ᱱᱟᱦᱟᱜ ᱧᱮᱞ ᱴᱷᱤᱠᱟᱹ ᱧᱚᱜ ᱠᱟᱭ ᱯᱮ᱾ ᱠᱩᱱᱟᱹᱢᱤ ᱛᱟᱨᱟᱥ ᱯᱨᱚᱰᱟᱠᱥᱚᱱ ᱨᱮ ᱱᱟᱦᱟᱜ ᱯᱩᱨᱟᱹ ᱦᱤᱡᱩᱜᱼᱟ ᱫᱩᱨᱜᱟ ᱯᱩᱡᱟᱹ ᱨᱮ᱾ ᱟᱨ ᱟᱥᱟᱭᱮᱫ ᱟᱹᱧ ᱱᱟᱦᱟᱜ ᱠᱷᱩᱵ ᱵᱮᱥ ᱜᱮ ᱠᱟᱹᱢᱤ ᱦᱩᱭᱩᱜ ᱠᱟᱱᱟ᱾ ᱟᱨ ᱱᱟᱦᱟᱜ ᱯᱮ ᱯᱚᱥᱚᱸᱫᱟᱜ ᱛᱟᱹᱠᱤᱱᱟ ᱢᱮᱱᱛᱮ ᱠᱟᱹᱢᱤ ᱠᱚ ᱟᱥᱟᱭᱮᱫᱼᱟ ᱞᱤᱧ᱾ ᱟᱨ ᱱᱮᱜᱼᱮ ᱱᱚᱛᱮ ᱨᱮ ᱢᱮᱠᱟᱯ ᱢᱮᱱᱮ ᱛᱤᱸᱜᱩ ᱟᱠᱟᱱᱟ᱾ ᱦᱮᱸ, ᱟᱪᱪᱷᱟ, ᱦᱤᱨᱳ ᱠᱚᱲᱟ ᱠᱟᱹᱴᱤᱡ ᱤᱧ ᱫᱮᱠᱷᱟᱣ ᱟᱯᱮ ᱛᱟᱵᱚᱱ ᱜᱮ᱾ ᱦᱤᱨᱳ ᱠᱚᱲᱟ ᱮᱠᱫᱚᱢ ᱦᱟᱱᱮ ᱠᱷᱩᱱᱴᱤ ᱠᱚᱞᱮ ᱵᱤᱫ ᱦᱚᱪᱚᱭᱮ ᱠᱟᱱᱟ, ᱵᱟᱦᱟ ᱠᱚᱞᱮ ᱟᱠᱟ ᱦᱚᱪᱚᱭᱮ ᱠᱟᱱᱟ᱾ ᱥᱚᱠᱛᱚ ᱞᱮ ᱠᱟᱹᱢᱤ ᱦᱚᱪᱚᱭᱮ ᱠᱟᱱᱟ᱾ ᱱᱩᱠᱩ ᱡᱚᱛᱚ ᱮᱠᱫᱚᱢ ᱟᱹᱰᱤ ᱠᱚᱲᱟ ᱠᱚ ᱥᱟᱡᱟᱣᱮᱜᱼᱟ᱾ ᱯᱩᱨᱟᱹ ᱮᱠᱫᱚᱢ ᱱᱚᱣᱟ ᱟᱲᱮ ᱟᱲᱮ ᱛᱮ᱾ ᱟᱲᱮ ᱟᱲᱮ ᱛᱮ ᱟᱹᱰᱤ ᱡᱩᱛ ᱥᱟᱡᱟᱣᱮᱜᱼᱟ᱾ ᱠᱮᱞᱟᱱ ᱟᱲᱮ ᱛᱮ᱾ ᱟᱨ ᱦᱤᱨᱳ ᱪᱮᱫ ᱞᱮᱠᱟ ᱞᱮ ᱠᱟᱹᱢᱤ ᱦᱚᱪᱚᱭᱮ ᱠᱟᱱᱟ ᱠᱟᱹᱴᱤᱡ ᱧᱮᱞᱮ ᱯᱮ᱾ ᱟᱞᱮ ᱫᱚ ᱡᱷᱚᱛᱚ ᱜᱮᱞᱮ ᱠᱟᱹᱢᱤ ᱦᱚᱪᱚ ᱠᱚᱣᱟ᱾ ᱦᱤᱨᱳ ᱛᱟᱞᱮ ᱦᱟᱹᱱᱤ ᱠᱟᱹᱴᱨᱤ ᱵᱤᱱᱴᱤ ᱤᱭᱟᱹ ᱟᱛᱮ ᱡᱚᱛᱚ ᱪᱷᱩᱴᱟᱹᱣ ᱦᱩᱭ ᱠᱟᱱᱟ᱾ ᱟᱫᱚ ᱱᱚᱣᱟ ᱟᱯᱱᱟᱨᱟᱜ ᱠᱟᱹᱢᱤ ᱠᱟᱱ ᱜᱮᱭᱟ, ᱟᱫᱚᱢ ᱪᱤᱠᱟᱹᱭᱟ? ᱦᱚᱸ᱾ ᱟᱪᱪᱷᱟ, ᱴᱷᱤᱠ ᱜᱮᱭᱟ, ᱞᱚᱜᱚᱱ ᱦᱟᱸᱜ ᱠᱟᱹᱢᱤ ᱞᱮ ᱮᱦᱚᱵᱮᱜᱼᱟ᱾ ᱟᱨ ᱫᱩᱨᱜᱟᱹ ᱯᱩᱡᱟᱹ ᱨᱮ ᱱᱟᱦᱟᱜ ᱛᱟᱺᱜᱤ ᱨᱮ ᱱᱟᱦᱟᱜ ᱛᱟᱦᱮᱱ ᱯᱮ᱾ ᱫᱩᱨᱜᱟᱹ ᱯᱩᱡᱟᱹ ᱨᱮ ᱱᱟᱦᱟᱜ ᱯᱩᱨᱟᱹ ᱥᱩᱯᱟᱨ ᱦᱤᱴ ᱥᱮᱨᱮᱧ ᱠᱟᱱ ᱜᱮᱭᱟ, ᱥᱮᱢᱤ ᱴᱨᱟᱰᱤᱥᱚᱱᱟᱞ ᱥᱮᱨᱮᱧ᱾ ᱚᱠᱟ ᱥᱮᱨᱮᱧ ᱠᱟᱱᱟ ᱚᱱᱟ ᱠᱷᱟᱹᱞᱤ ᱟᱯᱮ ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱢᱟ ᱛᱚᱵᱮ, ᱵᱟᱭ᱾